ᱛᱚ ᱜᱟᱰᱮ ᱟᱲᱟᱜ ᱯᱮ ᱧᱮᱞᱮᱫ ᱠᱚᱣᱟ, ᱱᱚᱣᱟ ᱫᱷᱟᱨᱮ ᱨᱮ ᱜᱮᱰᱮ ᱠᱚ ᱟᱲᱟᱜᱮᱫ ᱠᱚᱣᱟ, ᱯᱚᱲᱟᱰᱤ ᱢᱤᱱᱤ ᱰᱮᱢ, ᱴᱩᱥᱩ ᱢᱮᱞᱟ, ᱩᱱᱤ ᱫᱚ ᱡᱷᱤᱨᱤᱢᱤᱞᱤ ᱯᱷᱟᱸᱲᱤ ᱳᱥᱤ᱾ ᱧᱮᱞᱮᱫ ᱠᱚᱣᱟ ᱯᱮ, ᱩᱱᱤ ᱟᱲᱟᱜᱮ ᱠᱟᱱᱟᱭ ᱜᱮᱰᱮ᱾ ᱟᱨ ᱱᱚᱣᱟ ᱦᱩᱭᱩᱜ ᱠᱟᱱᱟ ᱢᱤᱱᱤ ᱰᱮᱢ ᱨᱮᱭᱟᱜ ᱱᱚᱜᱼᱚ ᱱᱟ ᱤᱭᱟᱹ, ᱱᱩᱠᱩ ᱠᱚ ᱨᱮᱰᱤ ᱢᱮᱱᱟᱜ ᱠᱚᱣᱟ ᱜᱮᱰᱮ ᱥᱟᱵ ᱠᱚᱲᱟ ᱠᱚ᱾ ᱱᱚᱣᱟ ᱫᱷᱟᱨᱮ ᱦᱟᱹᱱᱤ ᱟᱲᱟᱜ ᱠᱮᱫᱮᱭᱟᱭ, ᱟᱨ ᱵᱟᱨᱭᱟ ᱠᱚ ᱟᱲᱟᱜ ᱠᱮᱫ ᱠᱤᱱᱟ ᱢᱤᱫ ᱥᱟᱶᱛᱮ᱾ ᱱᱩᱠᱩ ᱠᱚᱲᱟ ᱠᱚ ᱪᱟᱞᱟᱜ ᱠᱟᱱᱟ᱾ ᱟᱨ ᱱᱚᱰᱮ ᱠᱚᱲᱟ ᱢᱮᱱᱟᱜ ᱠᱚᱣᱟ 1, 2, 3, 4, 5, 6, 7, 8, 9 ᱡᱚᱱᱮ᱾ ᱦᱟᱱᱟ ᱫᱷᱟᱨᱮ ᱵᱟᱨ ᱦᱚᱲ ᱟᱨ ᱱᱚᱰᱮ ᱱᱩᱠᱩᱴᱟᱜ ᱟᱨ ᱱᱩᱭ ᱱᱚᱰᱮ ᱢᱤᱫᱴᱟᱝ ᱢᱮᱱᱟᱭᱟ, ᱴᱷᱤᱠ ᱟᱪᱷᱮ᱾ ᱟᱨᱮ ᱜᱮᱰᱮ ᱢᱤᱫᱴᱟᱝ ᱫᱚ ᱩᱰᱟᱹᱣ ᱮᱱᱟᱭ᱾ ᱦᱟᱱᱮ ᱦᱟᱱᱟ ᱫᱷᱟᱨᱮ ᱢᱤᱫᱴᱟᱝ ᱢᱮᱱᱟᱭᱟ, ᱱᱚᱣᱟ ᱫᱷᱟᱨᱮ ᱵᱟᱨᱭᱟ᱾ ᱥᱟᱵ ᱠᱮᱫᱮᱭᱟᱭ᱾ ᱢᱤᱫ ᱦᱚᱲ ᱠᱚ ᱥᱟᱵ ᱠᱮᱫᱮᱭᱟ ᱚᱸᱰᱮ᱾ ᱩᱱᱤ ᱦᱚᱸᱭ ᱥᱟᱵᱮ ᱠᱮᱫᱮᱭᱟ᱾ ᱟᱨ ᱦᱟᱹᱱᱤᱴᱟᱜ ᱦᱚᱸᱠᱚ ᱥᱟᱵ ᱠᱮᱫᱮᱭᱟ᱾ ᱮ, ᱜᱷᱩᱴᱩ ᱨᱮ ᱥᱟᱵ ᱵᱟᱝ ᱜᱟᱱᱚᱜᱼᱟ, ᱵᱟᱠᱚ ᱞᱟᱹᱭᱫᱟ? ᱩᱱᱤ ᱫᱚ ᱜᱷᱩᱴᱩ ᱨᱮᱠᱚ ᱥᱟᱵ ᱠᱮᱫᱮᱭᱟ᱾ ᱟᱨ ᱦᱟᱸᱰᱮ ᱢᱤᱫᱴᱟᱝ ᱢᱮᱱᱟᱭ ᱜᱮᱭᱟ ᱚᱸᱰᱮ᱾ ᱯᱩᱨᱟᱹ ᱫᱷᱤᱨᱤ ᱠᱚᱨᱮ ᱚᱛᱟᱭ ᱯᱮ ᱦᱟᱸᱜ ᱠᱷᱟᱱ᱾ ᱮᱭ ᱛᱚ᱾ ᱵᱟᱦ, ᱵᱟᱦ, ᱵᱟᱦ᱾ ᱥᱟᱵ ᱠᱟᱫᱮᱭᱟᱭ᱾ ᱜᱷᱩᱴᱩ ᱨᱮ ᱚᱛᱟ ᱥᱟᱵ ᱠᱮᱫᱮᱭᱟᱭ᱾ ᱴᱷᱤᱠ ᱟᱪᱷᱮ᱾ ᱟᱫᱚ ᱜᱮᱰᱮ ᱠᱚ ᱪᱟᱵᱟᱭᱮᱱ ᱛᱟᱠᱚᱣᱟ ᱥᱮ ᱪᱮᱫ? ᱢᱤᱫ ᱫᱷᱟᱣ ᱨᱮᱠᱚ ᱟᱲᱟᱜ ᱠᱮᱫ ᱠᱚᱣᱟ᱾ ᱟᱨ ᱱᱚᱛᱮ ᱫᱚᱨᱥᱚᱠ ᱠᱚ ᱧᱮᱞᱚᱜ ᱠᱟᱱᱟ ᱱᱚᱣᱟ ᱫᱷᱟᱨᱮ ᱛᱤᱱᱟᱹᱜ᱾ ᱟᱫᱚ ᱮᱴᱟᱜ ᱦᱚᱲ ᱠᱚ ᱥᱟᱵ ᱠᱚᱣᱟ᱾ ᱛᱚ ᱛᱤᱱᱟᱹᱜ ᱦᱚᱲ ᱧᱩᱛᱩᱢ ᱠᱚ ᱚᱞ ᱟᱠᱟᱫᱟ? ᱵᱟᱝ, ᱱᱩᱠᱩ ᱜᱮ᱾ ᱟᱨ ᱟᱥᱛᱮ᱾ ᱟᱨ ᱱᱚᱛᱮ ᱯᱮᱭᱟ ᱜᱮᱰᱮ ᱠᱚ ᱥᱟᱵ ᱠᱮᱫ ᱠᱚᱣᱟ 1 ᱢᱤᱱᱤᱴ ᱢᱚᱫᱽᱫᱷᱮ ᱛᱮ᱾ ᱩᱱᱠᱩ ᱯᱮ ᱦᱚᱲ ᱯᱮᱭᱟ᱾ ᱟᱫᱚ ᱢᱚᱱᱮ ᱦᱚᱭ ᱪᱟᱵᱟᱭᱮᱱᱟ ᱥᱮ ᱪᱮᱫ, ᱵᱟᱹᱧ ᱞᱟᱹᱭ ᱫᱟᱲᱮᱭᱟᱜ ᱠᱟᱱᱟ᱾ ᱡᱚᱛᱚ ᱦᱚᱲ ᱠᱚ ᱫᱟᱹᱲᱮᱫ ᱫᱚ᱾ ᱚ, ᱥᱮᱥ, ᱪᱟᱵᱟᱭᱮᱱᱟ᱾ ᱜᱮᱰᱮ ᱥᱟᱵ ᱪᱟᱵᱟᱭᱮᱱᱟ᱾ ᱱᱚᱜᱼᱚᱭ ᱟᱫᱚᱞᱮ ᱪᱟᱞᱟᱜ ᱠᱟᱱᱟ ᱴᱩᱥᱩ ᱮᱱᱮᱡ ᱧᱮᱞ᱾ ᱛᱤᱱᱟᱹᱜ ᱵᱷᱤᱲ᱾ ᱚᱱᱟ ᱦᱩᱭ ᱜᱮᱪᱷᱮ ᱡᱟ ᱪᱷᱟᱲᱟᱨ᱾ ᱚᱸᱰᱮ ᱢᱤᱫᱴᱟᱝ ᱠᱚ ᱥᱟᱵ ᱠᱮᱫᱮᱭᱟ ᱱᱚᱸᱰᱮ, ᱟᱨ ᱦᱟᱱᱟ ᱫᱷᱟᱨᱮ ᱚᱱᱮ ᱚᱸᱰᱮ ᱵᱟᱨᱭᱟ᱾ ᱟᱫᱚ ᱜᱮᱰᱮ ᱥᱟᱵ ᱪᱟᱵᱟᱭᱮᱱᱟ᱾ ᱟᱫᱚ ᱱᱤᱛᱚᱜ ᱫᱚ ᱴᱩᱥᱩ ᱮᱱᱮᱡ ᱚᱱᱛᱮ ᱨᱮ ᱦᱩᱭᱩᱜ ᱠᱟᱱᱟ, ᱞᱟᱦᱟ ᱥᱮᱫ ᱨᱮ ᱜᱚᱰᱟ ᱨᱮ᱾ ᱟᱨ ᱱᱚᱣᱟ ᱨᱟᱥᱛᱟ ᱪᱮᱫ ᱞᱮᱠᱟ ᱵᱷᱤᱲ ᱱᱚᱣᱟ ᱫᱷᱟᱨᱮ, ᱚᱱᱛᱮ ᱦᱚᱲ ᱠᱚ ᱦᱤᱡᱩᱜ ᱠᱟᱱ ᱜᱮᱭᱟ᱾ ᱚᱱᱛᱮ ᱨᱟᱥᱛᱟ ᱛᱤᱱᱟᱹᱜ ᱡᱟᱢ ᱠᱟᱱᱟ᱾ ᱪᱚᱞᱚ, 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 ও কি ভিড় রাস্তা! হেরে যাবে, নাহলে খাল আছে এদিকটা। খালে খালময়। এখন টুসু দেখতে যাব। টুসু আছে, ঝুমুর আছে। এখন অনেক দর্শক আসছেই, পরে হয়ে গেল। আস্তে। চলো, চলো, চলো। নিচ দিকে দেখে দেখে। দেখতে পাচ্ছ কত ভিড় রাস্তা। ড্যাম। ᱟᱨ ᱜᱚᱢᱠᱮ, ᱟᱨ ᱱᱚᱣᱟ ᱫᱷᱟᱨᱮ ᱱᱩᱠᱤᱱ ᱵᱟᱨᱭᱟ ᱜᱟᱛᱮ ᱢᱮᱱᱟᱜ ᱠᱤᱱᱟ᱾ ᱪᱮᱫ ᱞᱮᱭᱟ, ᱯᱷᱳᱱ ᱱᱟᱢᱵᱟᱨ ᱠᱚᱯᱮ ᱟᱫ ᱠᱮᱫᱟ ᱥᱮ ᱪᱮᱫ ᱭᱟ? ᱟᱯᱮᱭᱟᱜ ᱠᱚᱫᱚ ᱯᱟᱛᱛᱟ ᱵᱟᱹᱱᱩᱜ ᱛᱟᱯᱮᱭᱟ᱾ ᱤᱧ ᱮᱲᱮ ᱥᱚᱢᱤᱨ ᱯᱷᱳᱱ ᱞᱟᱸᱜᱟ ᱠᱟᱹᱱᱟᱹᱧ᱾ ᱦᱮᱸ᱾ ᱩᱱᱤ ᱮᱲᱮ ᱯᱷᱳᱱ ᱵᱟᱭ ᱛᱩᱞᱟᱹᱣ ᱛᱤᱧᱟ, ᱟᱨ ᱮᱲᱮ ᱯᱷᱳᱱ ᱦᱚᱸ ᱵᱟᱭ ᱵᱮᱠᱟ᱾ ᱟᱫᱚ ᱪᱮᱫ ᱟᱫᱚ ᱛᱤᱱᱟᱹᱜ ᱮᱢ ᱯᱷᱳᱱ ᱟᱭᱟ? ᱤᱧᱟᱹᱜ ᱯᱷᱳᱱ ᱨᱮ ᱯᱚᱭᱥᱟ ᱵᱟᱹᱱᱩᱜ ᱛᱤᱧᱟ, ᱚᱱᱟ ᱫᱚ ᱵᱟᱹᱧ ᱯᱷᱳᱱ ᱵᱟᱲᱟ ᱟᱠᱚ ᱠᱟᱱᱟ ᱚᱠᱚᱭ ᱦᱚᱸ᱾ ᱥᱤᱫᱩ ᱱᱤᱛᱚᱜ ᱜᱮ ᱯᱷᱳᱱ ᱞᱮᱫᱟ᱾ ᱦᱮᱸ, ᱞᱟᱹᱭᱫᱟᱭ ᱥᱩᱥᱱᱟᱹᱨᱤᱭᱟᱹ ᱤᱭᱟᱹ ᱨᱮ ᱠᱚᱯᱤᱨᱟᱭᱤᱴ ᱦᱮᱡ ᱠᱟᱣᱫᱤᱧᱟ᱾ ᱪᱮᱫ ᱨᱮᱭᱟᱜ ᱠᱚᱯᱤᱨᱟᱭᱤᱴ? ᱯᱨᱳᱜᱨᱟᱢ ᱨᱮ᱾ ᱦᱮᱸ, ᱟᱫᱚ ᱢᱮᱱᱫᱟ ᱤᱧ ᱦᱚᱸ ᱦᱮᱡ ᱤᱧ ᱛᱟᱦᱮᱱᱟ, ᱴᱷᱤᱠ ᱟᱪᱷᱮ, ᱚᱱᱟ ᱠᱚᱫᱚᱧ ᱰᱤᱞᱤᱴ ᱠᱟᱫᱟᱹᱧ᱾ ᱚᱸᱰᱮ ᱠᱚᱲᱟ ᱠᱚ ᱦᱮᱡ ᱠᱟᱱ ᱛᱟᱞᱮᱭᱟ, ᱟᱨ ᱦᱮᱡ ᱠᱷᱟᱱ ᱚᱸᱰᱮ ᱦᱮᱡ ᱦᱩᱭᱱᱟ ᱱᱤᱡᱮ ᱫᱚ᱾ ᱟᱨ ᱱᱚᱜᱼᱚᱭ ᱦᱚᱲ ᱠᱚ ᱦᱤᱡᱩᱜ ᱠᱟᱱᱟ ᱱᱤᱛᱚᱝ ᱨᱟᱴᱯᱟᱴ᱾ ᱜᱟᱡᱮ ᱦᱚᱲ ᱞᱟᱹᱭ ᱢᱮ, ᱜᱟᱡᱮ ᱦᱚᱲ ᱦᱟᱱᱛᱮ ᱨᱟᱥᱛᱟ ᱨᱮ ᱵᱟᱠᱚ ᱥᱟᱵ ᱠᱟᱱᱟ, ᱨᱟᱥᱛᱟ ᱨᱮ ᱞᱟᱭᱤᱱ᱾ ᱱᱚᱜᱼᱚᱭ ᱦᱚᱲ ᱠᱚ ᱦᱤᱡᱩᱜ ᱠᱟᱱᱟ ᱱᱤᱛᱚᱝ᱾ ᱟᱹᱛᱩ ᱞᱟᱹᱭ ᱟᱠᱚ ᱢᱮ, ᱛᱟᱱᱤᱢᱟ ᱛᱟᱠᱚ ᱟᱹᱛᱩ ᱠᱟᱱᱟ᱾ ᱛᱟᱱᱤᱢᱟ ᱵᱟᱹᱱᱩᱜᱼᱟ, ᱵᱟᱠᱷᱟᱱ ᱡᱷᱤᱞᱟᱹᱯᱤ ᱡᱩᱫᱟᱹ ᱦᱩᱭ ᱠᱚᱜᱼᱟ᱾ ᱟᱫᱚ ᱞᱟᱹᱭ ᱢᱮ, ᱢᱮᱛᱟ ᱠᱚ ᱛᱟᱱᱤᱢᱟ ᱛᱟᱠᱚ ᱟᱹᱛᱩ ᱠᱟᱱᱟ᱾ ᱦᱚᱸ, ᱤᱧ ᱫᱚ ᱵᱟᱹᱧ ᱞᱟᱹᱭᱟ᱾ ᱦᱚᱞᱟ ᱛᱟᱱᱤᱢᱟ ᱥᱚᱸᱜᱮ ᱫᱟᱠᱟ ᱡᱚᱢ ᱦᱩᱭᱱᱟ, ᱤᱧ ᱠᱟᱛᱷᱟ ᱥᱚᱞᱮ᱾ ᱟᱨ ᱱᱩᱭ ᱦᱚᱞᱟ ᱡᱟᱹᱢᱨᱟᱹ ᱨᱮ ᱫᱟᱠᱟ ᱡᱚᱢ ᱠᱟᱛᱮ ᱦᱮᱡ ᱠᱟᱱᱟᱭ᱾ ᱛᱟᱱᱤᱢᱟ ᱵᱚᱫᱚᱞ ᱛᱮ ᱫᱟᱠᱟ ᱡᱚᱢ ᱠᱟᱛᱮ ᱦᱮᱡ ᱠᱟᱱᱟᱭ᱾ ᱦᱮᱸ, ᱦᱮᱸ ᱛᱚ᱾ ᱟᱨ ᱢᱟᱢᱟ ᱛᱟᱠᱚ ᱠᱚ ᱦᱮᱡ ᱠᱟᱱᱟ ᱦᱟᱸᱜ᱾ ᱱᱩᱠᱩ ᱨᱟᱥᱛᱟ ᱨᱮ ᱪᱮᱫ ᱞᱮᱠᱟ ᱴᱩᱥᱩ ᱮᱱᱮᱡ ᱧᱮᱞ ᱠᱚ ᱦᱤᱡᱩᱜ ᱠᱟᱱᱟ, ᱧᱮᱞᱮᱫ ᱠᱚᱣᱟ ᱯᱮ? ᱟᱹᱰᱤ ᱡᱟᱹᱥᱛᱤ᱾ ᱟᱫᱚ ᱵᱟᱠᱚ ᱠᱚᱭᱚᱜᱟ ᱞᱮ᱾ ᱟᱨ ᱱᱚᱛᱮ ᱠᱚᱲᱟ ᱠᱚᱠᱚ ᱦᱤᱡᱩᱜ ᱠᱟᱱ ᱛᱟᱞᱮᱭᱟ ᱟᱞᱮ ᱨᱮᱱ, ᱟᱹᱰᱤ ᱨᱟᱹᱥᱠᱟᱹ ᱨᱟᱹᱥᱠᱟᱹ ᱛᱮ᱾ ᱟᱹᱰᱤ ᱮᱴᱟᱜ ᱜᱮ᱾ ᱟᱨ ᱱᱩᱭ ᱫᱚ ᱠᱟᱹᱢᱤ ᱨᱮ ᱛᱟᱦᱮᱸ ᱞᱮᱱ ᱛᱟᱞᱮᱭᱟ, ᱵᱟᱭ ᱛᱟᱦᱮᱸ ᱞᱮᱱᱟ ᱟᱹᱰᱤ ᱫᱤᱱ, ᱴᱷᱤᱠ ᱟᱪᱷᱮ᱾ ᱱᱩᱭ ᱫᱚ ᱦᱩᱭᱩᱜ ᱠᱟᱱᱟᱭ ᱵᱤᱫᱮᱥ ᱠᱟᱹᱢᱤ ᱠᱚᱲᱟ, ᱴᱷᱤᱠ ᱟᱪᱷᱮ᱾ ᱠᱟᱞᱟ ᱵᱟᱡᱟᱨ ᱯᱨᱳᱜᱨᱟᱢ ᱫᱚᱥᱟᱨ ᱦᱤᱞᱳᱜ ᱦᱮᱡ ᱠᱟᱱᱟᱭ, ᱛᱟᱨᱯᱚᱨᱮ ᱟᱫᱚ ᱡᱳᱜᱟᱡᱳᱜᱽ ᱦᱚᱸ ᱵᱟᱭ ᱫᱚᱦᱚᱭᱮᱫᱟ᱾ ᱧᱮᱞ ᱠᱟᱱᱟ ᱯᱮ ᱛᱚ, ᱟᱹᱰᱤ ᱦᱤᱨᱳ ᱜᱮ ᱧᱮᱞᱚᱜ ᱠᱟᱱᱟᱭ ᱱᱮᱛᱟᱨ ᱫᱚ᱾ ᱦᱮᱸ, ᱱᱮᱛᱟᱨ ᱫᱚ ᱟᱹᱰᱤ ᱦᱤᱨᱳ ᱜᱮ ᱧᱮᱞᱚᱜ ᱠᱟᱱᱟᱭ᱾ ᱟᱨ ᱟᱞᱮ ᱫᱚᱞᱮ ᱤᱭᱟᱹ ᱪᱟᱞᱟᱜ ᱠᱟᱱᱟ, ᱨᱚᱫᱷᱮ ᱪᱟᱵᱟᱜ ᱠᱟᱱᱟᱞᱮ, ᱦᱟᱲᱟᱢᱚᱜ ᱠᱟᱱᱟᱞᱮ ᱟᱞᱮ ᱫᱚ᱾ ᱫᱟᱬᱟ ᱫᱟᱬᱟ ᱛᱮ᱾ ᱫᱟᱬᱟ ᱫᱟᱬᱟ ᱛᱮ, ᱦᱳᱭ᱾ ᱟᱨ ᱱᱩᱭ ᱢᱤᱫᱴᱟᱝ ᱯᱮ ᱧᱮᱞᱮ ᱠᱟᱱ ᱛᱟᱞᱮᱭᱟ, ᱱᱩᱭ ᱵᱟᱵᱟ ᱨᱮ᱾ ᱱᱩᱠᱩ ᱦᱚᱞᱟ ᱡᱟᱹᱢᱨᱟᱹ ᱨᱮ ᱢᱤᱫᱴᱟᱝ ᱢᱳᱵᱟᱭᱤᱞ ᱠᱚ ᱟᱫ ᱦᱚᱴᱚ ᱠᱟᱫᱟ᱾ ᱴᱷᱤᱠ, ᱴᱷᱤᱠ᱾ ᱴᱷᱤᱠ ᱟᱪᱷᱮ? ᱦᱮᱸ᱾ ᱵᱷᱟᱭᱨᱟᱞ ᱦᱟᱱᱟᱴᱟᱜ, ᱦᱟᱱᱟ ᱵᱟᱨᱟᱜ ᱵᱷᱟᱭᱨᱟᱞ᱾ ᱟᱨ ᱢᱤᱫᱴᱟᱝ ᱜᱟᱹᱲᱤ ᱠᱚ ᱤᱫᱤ ᱞᱮᱫᱟ, ᱪᱮᱫ ᱜᱟᱹᱲᱤ? ᱯᱤᱠᱟᱯ ᱜᱟᱹᱲᱤ᱾ ᱟᱨᱚ ᱦᱟᱱᱛᱮ ᱫᱚ ᱜᱟᱡᱮ ᱵᱷᱤᱲ ᱢᱮᱱᱟᱜᱼᱟ, ᱴᱷᱤᱠ ᱟᱪᱷᱮ? ᱟᱪᱪᱷᱟ, ᱱᱤᱭᱟᱹ ᱯᱚᱨᱮ ᱨᱮᱱᱟᱜ ᱡᱟᱦᱟᱸ ᱵᱷᱤᱰᱤᱭᱳ ᱦᱟᱸᱜ ᱩᱰᱩᱠᱚᱜᱼᱟ, ᱴᱷᱤᱠ ᱟᱪᱷᱮ, ᱚᱱᱟ ᱦᱟᱸᱜ ᱦᱟᱱᱛᱮ ᱯᱟᱛᱟ ᱰᱟᱹᱦᱤ ᱥᱮᱫ ᱤᱧ ᱫᱮᱠᱷᱟᱣᱟ᱾ ᱱᱤᱭᱟᱹ ᱫᱚ ᱱᱤᱝᱠᱟᱹ ᱜᱮ, ᱱᱤᱭᱟᱹᱴᱟᱜ ᱵᱷᱤᱰᱤᱭᱳ ᱫᱚ᱾ ᱛᱚ ᱱᱚᱝᱠᱟ ᱜᱮ ᱴᱩᱥᱩ ᱮᱱᱮᱡ ᱠᱚᱯᱮ ᱧᱮᱞ ᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱴᱩᱥᱩ ᱮᱱᱮᱡ ᱠᱚᱯᱮ ᱧᱮᱞ ᱠᱷᱟᱱ᱾ ᱤᱧ ᱫᱚ ᱞᱳᱠᱟᱞ ᱨᱮᱱ ᱫᱚ ᱢᱚᱴᱟᱢᱩᱴᱤ ᱡᱚᱛᱚ ᱞᱮᱠᱟᱱ ᱜᱮ᱾ ᱟᱨ ᱦᱟᱹᱱᱤ ᱢᱤᱫᱴᱟᱝ ᱦᱩᱭᱩᱜ ᱠᱟᱱᱟ ᱵᱷᱟᱭᱨᱟᱞ ᱵᱚᱭ ᱦᱤᱡᱩᱜ ᱠᱟᱱ ᱛᱟᱞᱮᱭᱟ, ᱩᱱᱤ ᱧᱮᱞᱮ ᱯᱮ, ᱮᱠᱫᱚᱢ ᱦᱮᱸᱫᱮ ᱦᱮᱸᱫᱮ ᱤᱭᱟᱹ ᱠᱟᱛᱮ, ᱯᱩᱨᱟᱹ ᱡᱮᱠᱮᱴ ᱦᱚᱨᱚᱜ ᱠᱟᱛᱮ ᱵᱤᱥᱟᱞ ᱛᱟᱲᱟᱢᱟᱭ, ᱡᱟ ᱰᱮᱱᱥ ᱮᱢ ᱫᱟᱲᱮᱭᱟᱜᱼᱟ, ᱮᱠᱵᱟᱨᱮ ᱛᱟᱜᱽᱲᱟ ᱰᱮᱱᱥᱟᱨ ᱦᱤᱡᱩᱜ ᱠᱟᱱ ᱛᱟᱞᱮᱭᱟ᱾ ᱧᱮᱞ ᱠᱟᱱᱟ, ᱟᱝᱜᱩᱞ ᱫᱮᱠᱷᱟᱭ ᱫᱤᱞᱚ, ᱩᱱᱤ ᱵᱩᱡᱽ ᱫᱟᱲᱮᱭᱟᱫᱟᱭ᱾ ᱟᱨ ᱱᱚᱛᱮ ᱠᱟᱱᱟ ᱥᱟᱭᱢᱚᱱ ᱵᱟᱹᱵᱩ, ᱮᱠᱫᱚᱢ ᱟᱹᱰᱤ ᱮᱴᱟᱜ ᱜᱮᱠᱚ ᱛᱟᱲᱟᱢ ᱤᱫᱤᱭᱮᱫ ᱛᱟᱞᱮᱭᱟ᱾ ᱟᱨ ᱱᱚᱛᱮ ᱨᱮ ᱛᱟᱭᱚᱢ ᱛᱟᱭᱚᱢ ᱛᱮ ᱮᱠᱷᱚᱱᱳ ᱟᱹᱰᱤ ᱩᱛᱟᱹᱨ ᱦᱤᱡᱩᱜ ᱠᱟᱱ ᱜᱮᱭᱟ ᱠᱚ, ᱦᱟᱸᱰᱮ ᱯᱮ ᱧᱮᱞ ᱠᱚᱣᱟ ᱦᱟᱱᱛᱮ ᱨᱟᱥᱛᱟ ᱨᱮ᱾ ᱦᱮᱸ, ᱟᱨ ᱱᱚᱜᱼᱚᱭ ᱢᱳᱵᱟᱭᱤᱞ ᱠᱚ ᱫᱚᱢᱮ ᱧᱩᱨᱩᱜ ᱠᱟᱱ ᱛᱟᱞᱮᱭᱟ, ᱮᱠᱷᱚᱱᱳ ᱧᱩᱨᱩᱭᱮᱱᱟ, ᱦᱟᱞᱟᱝ ᱠᱮᱫᱟᱭ᱾ ᱟᱭᱯᱷᱳᱱ, ᱟᱭᱯᱷᱳᱱ᱾ ᱞᱳᱱ ᱦᱟᱛᱟᱣ ᱠᱟᱛᱮ ᱟᱭᱯᱷᱳᱱ ᱮᱢ ᱦᱟᱛᱟᱣ ᱠᱟᱫᱟ, ᱞᱟᱹᱭᱫᱟᱭ, ᱤᱧ ᱥᱴᱮᱴᱟᱥ ᱵᱟᱹᱧ ᱟᱲᱟᱜ ᱫᱟ ᱡᱮ ᱱᱩᱱᱟᱹᱜ ᱴᱟᱠᱟ ᱨᱮᱱᱟᱜ ᱯᱷᱳᱱᱤᱧ ᱦᱟᱛᱟᱣ ᱠᱟᱫᱟ, ᱵᱟᱝ? ᱦᱮᱸ? ᱛᱚ ᱴᱷᱤᱠ ᱜᱮᱭᱟ, ᱥᱟᱱᱟᱢ ᱠᱚ ᱱᱚᱝᱠᱟ ᱜᱮ ᱱᱚᱰᱮ ᱜᱮᱰᱮ ᱠᱚ ᱥᱟᱵ ᱠᱮᱫ ᱠᱚᱣᱟ᱾ ᱟᱫᱚ ᱱᱤᱝᱠᱟᱹ ᱜᱮ ᱱᱚᱣᱟ ᱫᱚ᱾ ᱟᱫᱚ ᱵᱷᱤᱛᱤᱨ ᱥᱮᱱᱟᱜ ᱵᱷᱤᱰᱤᱭᱳ ᱵᱚᱱ ᱧᱮᱞᱟ ᱦᱟᱸᱜ ᱠᱷᱟᱱ ᱱᱤᱛᱚᱜ, ᱛᱟᱨᱯᱚᱨᱮ ᱮᱠᱷᱚᱱ ᱪᱮᱫ ᱠᱚ ᱡᱷᱩᱢᱩᱨ ᱠᱚ ᱪᱮᱫ ᱠᱚ ᱦᱩᱭᱩᱜ ᱠᱟᱱᱟ, ᱦᱮᱸ ᱥᱮ? ᱮᱱᱟᱱ ᱚᱱᱛᱮ ᱵᱟᱹᱧ ᱵᱷᱤᱰᱤᱭᱳ ᱠᱟᱫᱟ, ᱠᱟᱨᱚᱱ ᱥᱮᱨᱮᱧ ᱠᱚᱠᱚ ᱵᱟᱡᱟᱣᱮᱫ ᱛᱟᱦᱮᱱᱟ, ᱚᱱᱟ ᱦᱚᱛᱮᱡ ᱛᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱴᱟᱴᱟ᱾ ᱴᱟᱴᱟ, ᱵᱟᱭ᱾